ᱵᱚᱭᱦᱟ, ᱟᱹᱰᱤ ᱫᱤᱱ ᱠᱷᱚᱱ ᱢᱤᱫᱴᱟᱝ ᱠᱟᱛᱷᱟ ᱠᱩᱞᱤ ᱠᱩᱞᱤ ᱵᱟᱹᱧ ᱠᱩᱞᱤ ᱟᱠᱟᱫ ᱢᱮᱭᱟ᱾ ᱛᱮᱦᱮᱧ ᱫᱩᱧ ᱢᱚᱱᱮ ᱠᱮᱫᱟ ᱠᱩᱞᱤ ᱢᱤᱭᱟᱹᱧ᱾ ᱡᱩᱫᱤ ᱥᱟᱹᱨᱤ ᱠᱟᱛᱷᱟᱧ ᱢᱮᱱᱟ, ᱤᱠᱟᱹ ᱠᱟᱹᱧ ᱢᱮ, ᱟᱨ ᱮᱲᱮ ᱠᱟᱛᱷᱟᱧ ᱢᱮᱱᱠᱷᱟᱱ ᱱᱟᱥᱮ ᱞᱟᱸᱫᱟ ᱠᱟᱛᱮ ᱚᱴᱟᱝ ᱜᱤᱰᱤ ᱠᱟᱹᱛᱤᱧ ᱢᱮ᱾ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱢᱮ᱾ ᱠᱩᱠᱞᱤ ᱫᱚ ᱱᱚᱣᱟ ᱜᱮ ᱠᱟᱱᱟ, ᱟᱪᱪᱷᱟ ᱞᱟᱹᱭ ᱢᱮᱥᱮ, ᱟᱢᱟᱝ ᱢᱳᱵᱟᱭᱤᱞ ᱨᱮᱱᱟᱜ ᱰᱮᱴᱟ ᱠᱷᱚᱨᱚᱪ ᱪᱟᱞᱟᱣ ᱠᱟᱛᱮ ᱟᱢ ᱚᱱᱟ ᱰᱮᱴᱟ ᱛᱮᱢ ᱠᱷᱚᱨᱚᱪ ᱦᱚᱪᱚ ᱟᱠᱟᱱᱟ? ᱢᱟᱱᱮ ᱟᱢᱟᱝ ᱢᱳᱵᱟᱭᱤᱞ ᱰᱮᱴᱟ ᱟᱢᱮ ᱠᱷᱚᱨᱪᱟ ᱟᱠᱟᱫ ᱢᱮᱭᱟ? ᱵᱟᱝᱟ ᱵᱚᱭᱦᱟ, ᱠᱟᱛᱷᱟ ᱫᱚ ᱚᱱᱠᱟ ᱫᱚ ᱵᱟᱝ ᱠᱟᱱᱟ᱾ ᱪᱮᱫᱟᱜ ᱥᱮ ᱰᱮᱴᱟ ᱫᱚ ᱟᱵᱚ ᱵᱚᱱ ᱠᱤᱨᱤᱧ ᱟᱠᱟᱫᱟ, ᱢᱟᱱᱮ ᱟᱢᱮᱢ ᱠᱤᱨᱤᱧ ᱟᱠᱟᱫᱟ, ᱢᱟᱱᱮ ᱟᱵᱚ ᱜᱮᱵᱚᱱ ᱠᱷᱚᱨᱪᱟᱭᱮᱫᱟ᱾ ᱢᱮᱱᱠᱷᱟᱱ ᱵᱚᱭᱦᱟ, ᱥᱟᱨᱟᱫᱤᱱ ᱨᱮ 1.5 ᱡᱤᱵᱤ ᱰᱮᱴᱟ ᱠᱳᱢᱯᱟᱱᱤ ᱟᱞᱚᱭ ᱞᱟᱵᱷ, ᱚᱱᱟ ᱠᱷᱟᱹᱛᱤᱨ ᱧᱤᱫᱟᱹ 12ᱴᱟ ᱦᱟᱹᱵᱤᱡ ᱡᱳᱨ ᱢᱩᱥᱠᱤᱞ ᱪᱮᱫᱟᱜ ᱮᱢ ᱪᱷᱩᱴᱟᱹᱣ ᱟᱠᱟᱱᱟ? ᱤᱧᱤᱧ ᱵᱟᱲᱟᱭᱟ ᱵᱚᱭᱦᱟ, ᱟᱢ ᱱᱚᱣᱟ ᱠᱟᱛᱷᱟ ᱦᱚᱭ ᱵᱟᱢ ᱵᱩᱡᱷᱟᱹᱣ ᱫᱟᱲᱮᱭᱟᱜ ᱠᱟᱱᱟ, ᱟᱨ ᱵᱟᱝᱠᱷᱟᱱ ᱵᱩᱡᱷᱟᱹᱣ ᱠᱟᱛᱮ ᱜᱮ ᱵᱟᱢ ᱥᱤᱠᱟᱹᱨ ᱮᱫᱟ, ᱟᱨ ᱵᱟᱝᱠᱷᱟᱱ ᱤᱧᱟᱹᱜ ᱠᱟᱛᱷᱟ ᱞᱟᱹᱭ ᱢᱟᱲᱟᱝ ᱨᱮᱜᱮ ᱵᱩᱡᱷᱟᱹᱣ ᱠᱟᱛᱮᱢ ᱥᱟᱦᱟᱣ ᱟᱠᱟᱱᱟ᱾ ᱟᱪᱪᱷᱟ, ᱚᱱᱟ ᱠᱟᱛᱷᱟ ᱫᱚ ᱡᱟᱦᱟᱸᱭᱮᱱ ᱜᱮ᱾ ᱟᱪᱪᱷᱟ ᱵᱚᱭᱦᱟ, ᱱᱚᱣᱟ ᱥᱳᱥᱟᱞ ᱢᱤᱰᱤᱭᱟ ᱡᱩᱜᱽ ᱨᱮ ᱟᱢ ᱥᱟᱱᱟᱢᱟᱜ ᱜᱮᱢ ᱧᱮᱞ ᱟᱠᱟᱫᱟ ᱵᱟᱝ ᱥᱮ? ᱢᱮᱱᱠᱷᱟᱱ ᱟᱢ ᱚᱠᱟ ᱞᱮᱠᱟᱱᱟᱜ ᱧᱮᱞ ᱠᱟᱛᱮ ᱚᱠᱛᱚᱢ ᱠᱷᱮᱢᱟᱣ ᱮᱫᱟ, ᱚᱱᱟ ᱠᱟᱛᱷᱟ ᱜᱤᱧ ᱩᱭᱦᱟᱹᱨᱚᱜ ᱠᱟᱱᱟ᱾ ᱢᱤᱫᱴᱟᱝ ᱧᱮᱞ ᱧᱮᱞ ᱛᱮ ᱵᱟᱨᱭᱟ, ᱵᱟᱨᱭᱟ ᱧᱮᱞ ᱧᱮᱞ ᱛᱮ ᱯᱮᱭᱟ, ᱯᱮᱭᱟ ᱧᱮᱞ ᱧᱮᱞ ᱛᱮ ᱛᱤᱱᱟᱹᱜ ᱜᱟᱱ ᱪᱚᱢ ᱧᱮᱞ ᱠᱮᱫᱟ, ᱚᱱᱟ ᱫᱚ ᱤᱧ ᱦᱚᱧ ᱵᱟᱰᱟᱭᱟ᱾ ᱢᱤᱫ ᱜᱷᱟᱹᱲᱤᱡ ᱧᱮᱞ ᱢᱮᱱ ᱠᱟᱛᱮ ᱛᱤᱱᱟᱹᱜ ᱜᱷᱟᱹᱲᱤᱡ ᱪᱚ ᱚᱠᱛᱚᱢ ᱠᱷᱮᱢᱟᱣ ᱠᱮᱫᱟ, ᱢᱟᱞᱩᱢ ᱜᱮ ᱵᱟᱹᱱᱩᱜ ᱟᱱᱟ᱾ ᱢᱩᱪᱟᱹᱫ ᱨᱮ ᱪᱮᱫ ᱮᱢ ᱧᱟᱢ ᱠᱮᱫᱟ? ᱪᱮᱫ ᱦᱚᱸ ᱵᱟᱝ᱾ ᱟᱨᱮ ᱵᱚᱭᱦᱟ, ᱥᱳᱥᱟᱞ ᱢᱤᱰᱤᱭᱟ ᱫᱚ ᱱᱚᱝᱠᱟ ᱜᱮ ᱰᱤᱡᱟᱭᱤᱱ ᱠᱟᱛᱮ ᱢᱮᱱᱟᱜ ᱟᱠᱟᱫᱟ᱾ ᱚᱱᱮ ᱵᱟᱝ ᱠᱚ ᱢᱮᱱᱟ ᱰᱳᱯᱟᱢᱤᱱ ᱦᱚᱨᱢᱚᱱ? ᱦᱳᱭ ᱵᱚᱭᱦᱟ, ᱚᱱᱟᱜᱮ᱾ ᱢᱮᱫᱦᱟ ᱧᱮᱞ ᱧᱮᱞ ᱛᱮᱢ ᱢᱩᱦᱱᱤ ᱟᱠᱟᱱᱟ ᱵᱟᱝ ᱥᱮ? ᱚᱱᱟ ᱯᱷᱮᱥ ᱟᱨ ᱚᱱᱟ ᱵᱩᱠ ᱥᱮ ᱯᱩᱛᱷᱤ, ᱚᱠᱚᱭᱟᱜ ᱢᱚᱪᱟ ᱠᱷᱚᱱ ᱪᱚᱧ ᱟᱸᱡᱚᱢ ᱞᱮᱫᱟ, ᱢᱮᱱ ᱞᱮᱫᱟᱭ, ᱚᱱᱟ ᱯᱩᱛᱷᱤ ᱫᱚ ᱢᱤᱫ ᱫᱷᱟᱣᱮᱢ ᱳᱯᱮᱱ ᱞᱮᱠᱷᱟᱱ ᱚᱦᱚᱜᱮᱢ ᱠᱞᱳᱡᱽ ᱫᱟᱲᱮ ᱠᱮᱭᱟ᱾ ᱟᱨ ᱱᱚᱣᱟ ᱤᱭᱩᱴᱤᱭᱩᱵᱽ, ᱱᱚᱣᱟ ᱤᱭᱩᱴᱤᱭᱩᱵᱽ ᱫᱚ ᱢᱤᱫᱴᱟᱝ ᱠᱷᱟᱧᱪᱟ ᱠᱟᱱᱟ ᱵᱚᱭᱦᱟ᱾ ᱟᱨ ᱡᱟᱦᱟᱸᱭ ᱱᱚᱣᱟ ᱠᱷᱟᱧᱪᱟ ᱨᱮᱭ ᱵᱚᱞᱚᱱᱟ, ᱩᱱᱤ ᱫᱚ ᱟᱫᱚ ᱚᱦᱚᱜᱮᱭ ᱩᱰᱩᱠ ᱫᱟᱲᱮ ᱠᱚᱜᱼᱟ᱾ ᱟᱨ ᱱᱚᱣᱟ ᱠᱷᱟᱧᱪᱟ ᱠᱷᱚᱱ ᱚᱠᱚᱭ ᱜᱮ ᱵᱟᱝ ᱠᱚ ᱩᱰᱩᱠ ᱫᱟᱲᱮ ᱠᱮᱢᱟ᱾ ᱚᱱᱟ ᱢᱮᱱᱛᱮ ᱱᱚᱣᱟ ᱠᱤ ᱵᱟᱹᱲᱤᱡ ᱜᱮᱭᱟ? ᱵᱟᱝᱟ ᱵᱚᱭᱦᱟ, ᱦᱟᱹᱛᱭᱟᱹᱨ ᱫᱚ ᱡᱟᱦᱟᱸᱭᱟᱜ ᱛᱤᱨᱮ ᱛᱟᱦᱮᱱᱟ, ᱩᱱᱤᱭᱟᱜ ᱜᱮ ᱠᱟᱱᱟ᱾ ᱟᱢ ᱪᱮᱫ ᱞᱮᱠᱟᱢ ᱵᱮᱣᱦᱟᱨᱟ, ᱚᱱᱠᱟ ᱜᱮᱭ ᱵᱮᱣᱦᱟᱨᱚᱜᱼᱟ᱾ ᱚᱱᱟᱛᱮ ᱟᱢ ᱱᱟᱯᱟᱭ ᱞᱮᱠᱟ ᱵᱮᱣᱦᱟᱨ ᱢᱮ᱾ ᱡᱤᱭᱚᱱ ᱠᱷᱟᱸᱰᱟᱣ ᱞᱟᱹᱜᱤᱫ ᱛᱮ ᱡᱚᱢᱟᱜ ᱫᱚ ᱞᱟᱹᱠᱛᱤ ᱠᱟᱱ ᱜᱮᱭᱟ ᱵᱚᱭᱦᱟ, ᱢᱮᱱᱠᱷᱟᱱ ᱱᱩᱱᱟᱹᱜ ᱫᱚ ᱵᱟᱝ ᱞᱟᱹᱠᱛᱤᱭᱟ, ᱡᱟᱦᱟᱸ ᱟᱢᱟᱜ ᱞᱟᱡ ᱨᱮ ᱵᱟᱝ ᱥᱟᱦᱚᱵᱚᱜᱼᱟ᱾ ᱚᱱᱟᱛᱮ ᱟᱢᱟᱜ ᱢᱤᱢᱤᱫ ᱜᱚᱴᱟᱝ ᱚᱠᱛᱚ ᱟᱹᱰᱤ ᱜᱮ ᱫᱟᱢᱟᱱᱟ, ᱟᱞᱚᱢ ᱵᱮᱨᱵᱟᱫ ᱜᱤᱰᱤ ᱠᱟᱜᱼᱟ ᱵᱚᱭᱦᱟ᱾ ᱟᱨ ᱵᱟᱝᱠᱷᱟᱱ ᱛᱟᱭᱱᱚᱢ ᱛᱮ ᱚᱠᱛᱚ ᱦᱚᱸ ᱵᱟᱢ ᱧᱟᱢᱟ, ᱟᱨ ᱵᱟᱝᱠᱷᱟᱱ ᱧᱟᱢ ᱠᱟᱛᱮ ᱦᱚᱸ ᱚᱠᱟ ᱠᱟᱹᱢᱤ ᱨᱮᱜᱮ ᱵᱟᱝ ᱞᱟᱜᱟᱜ ᱛᱟᱢᱟ᱾ ᱚᱱᱟᱛᱮ ᱤᱧᱟᱹᱜ ᱢᱮᱱ ᱫᱚ, ᱚᱱᱮ ᱵᱟᱝ ᱠᱚ ᱢᱮᱱᱟ, ᱟᱢᱟᱜ ᱵᱮᱣᱦᱟᱨ ᱜᱮ ᱟᱢᱟᱜ ᱩᱯᱨᱩᱢ᱾ ᱟᱢ ᱚᱠᱛᱚ ᱪᱮᱫ ᱞᱮᱠᱟᱢ ᱵᱮᱣᱦᱟᱨᱮᱭᱟ, ᱚᱱᱠᱟ ᱜᱮ ᱟᱢᱟᱜ ᱩᱯᱨᱩᱢ ᱦᱚᱸ ᱛᱮᱭᱟᱨᱚᱜᱼᱟ᱾ ᱚᱠᱛᱚ ᱫᱚ ᱟᱹᱰᱤ ᱠᱤᱢᱛᱤ ᱡᱤᱱᱤᱥ ᱠᱟᱱᱟ ᱵᱚᱭᱦᱟ᱾ ᱟᱢᱟᱜ ᱢᱳᱵᱟᱭᱤᱞ ᱨᱮᱱᱟᱜ ᱰᱮᱴᱟ ᱚᱠᱟ ᱠᱟᱹᱢᱤ ᱨᱮᱢ ᱵᱮᱣᱦᱟᱨ ᱮᱫᱟ, ᱚᱱᱟ ᱜᱮ ᱢᱟᱨᱟᱝ ᱠᱟᱛᱷᱟ ᱫᱚ᱾ ᱤᱧ ᱦᱚᱧ ᱢᱚᱱᱮ ᱛᱟᱦᱮᱱᱟ ᱵᱚᱭᱦᱟ, ᱨᱤᱪᱟᱨᱡᱽ ᱟᱠᱟᱱ ᱰᱮᱴᱟ ᱠᱳᱢᱯᱟᱱᱤ ᱵᱟᱹᱧ ᱮᱢᱟᱭᱟ᱾ ᱡᱳᱨ ᱠᱟᱛᱮ ᱧᱮᱞ ᱪᱟᱵᱟ ᱜᱤᱧ ᱨᱤᱠᱟᱹ ᱠᱮᱫᱟ, ᱢᱮᱱᱠᱷᱟᱱ ᱧᱮᱞ ᱠᱤᱫᱟᱹᱧ ᱚᱱᱟ ᱰᱮᱴᱟ ᱡᱳᱨ ᱠᱟᱛᱮ ᱠᱷᱚᱨᱚᱪ ᱪᱟᱞᱟᱣ ᱠᱟᱛᱮ ᱤᱧ ᱜᱤᱧ ᱠᱷᱚᱨᱪᱟᱣ ᱟᱠᱟᱱᱟ᱾ ᱚᱱᱟᱛᱤᱧ ᱥᱚᱱᱛᱚᱨ ᱢᱮᱭᱟ᱾ ᱟᱢ ᱦᱚᱸ ᱡᱩᱫᱤ ᱱᱚᱝᱠᱟᱱ ᱢᱤᱥᱴᱮᱠ ᱮᱢ ᱠᱟᱹᱢᱤ ᱟᱠᱟᱫ ᱠᱷᱟᱱ, ᱠᱚᱢᱮᱱᱴ ᱵᱚᱠᱥ ᱨᱮ ᱭᱮᱥ ᱚᱞ ᱢᱮ, ᱟᱨ ᱵᱟᱝᱠᱷᱟᱱ ᱟᱞᱚᱢ ᱩᱭᱦᱟᱹᱨᱚᱜᱼᱟ᱾ ᱪᱚᱞᱚ ᱞᱟᱝ ᱪᱟᱞᱟᱜᱼᱟ ᱰᱮᱴᱟ ᱠᱳᱢᱯᱟᱱᱤᱭᱟᱜ ᱞᱟᱵᱷ ᱦᱚᱪᱚᱱᱚᱜ, ᱮᱱᱦᱚᱸ ᱩᱱᱤ ᱠᱷᱟᱹᱛᱤᱨ ᱟᱞᱟᱝᱟᱜ ᱫᱟᱢᱟᱱ ᱚᱠᱛᱚ ᱵᱟᱞᱟᱝ ᱠᱷᱚᱛᱤ ᱛᱟᱞᱟᱝᱟ᱾ ᱢᱟ ᱮᱱᱠᱷᱟᱱ ᱵᱚᱭᱦᱟ, ᱛᱮᱦᱮᱧ ᱞᱮᱠᱟ ᱫᱚ ᱱᱤᱱᱟᱹᱜ ᱜᱮ᱾ ᱪᱚᱞᱚ ᱠᱟᱹᱢᱤ ᱞᱟᱝ ᱧᱮᱞ ᱛᱟᱞᱟᱝᱟ᱾ ᱳ ᱦᱮᱸ, ᱢᱤᱫᱴᱟᱝ ᱞᱟᱭᱤᱠ ᱠᱟᱛᱮᱫ ᱵᱷᱤᱰᱤᱭᱳ ᱫᱚ ᱥᱮᱭᱟᱨ ᱛᱚᱨᱟ ᱠᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾